ᱢᱮᱨᱚᱢ ᱜᱩᱯᱤ ᱪᱟᱞᱟᱣ ᱟᱠᱟᱱ ᱢᱤᱫᱴᱮᱡ 15 ᱥᱟᱞ ᱨᱮᱱ ᱠᱩᱲᱤ ᱜᱤᱫᱽᱨᱟᱹ ᱥᱟᱶᱛᱮ ᱵᱟᱨᱭᱟ ᱥᱟᱱᱛᱷᱟᱞ ᱠᱚᱲᱟ ᱜᱮ ᱵᱟᱹᱲᱤᱡ ᱠᱤᱱ ᱠᱟᱹᱢᱤ ᱠᱮᱫᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱱᱚᱣᱟ ᱢᱟᱢᱞᱟ ᱚᱠᱟ ᱨᱮᱱᱟᱜ ᱠᱟᱱᱟ ᱟᱨ ᱛᱤᱥ ᱱᱚᱣᱟ ᱜᱷᱚᱴᱱᱟ ᱜᱷᱚᱴᱟᱣ ᱮᱱᱟ ᱟᱨ ᱪᱮᱫ ᱞᱮᱠᱟᱨᱮ ᱜᱷᱚᱴᱱᱟ ᱜᱷᱚᱴᱟᱣ ᱮᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱮᱦᱚᱵ ᱠᱷᱚᱱ ᱢᱩᱪᱟᱹᱫ ᱦᱟᱹᱵᱤᱡ᱾ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱢᱚᱝᱜᱚᱞᱣᱟᱨ ᱦᱤᱞᱳᱜ ᱨᱮᱱᱟᱜ ᱜᱷᱚᱴᱱᱟ ᱠᱟᱱᱟ ᱱᱚᱣᱟ ᱫᱚ, ᱟᱨ ᱨᱟᱢᱜᱚᱲ ᱡᱮᱞᱟ ᱨᱮᱱᱟᱜ ᱜᱳᱞᱟ ᱚᱱᱛᱚᱨᱜᱚᱛ ᱢᱤᱫᱴᱮᱡ ᱟᱛᱳ ᱨᱮᱱᱟᱜ ᱜᱷᱚᱴᱱᱟ ᱠᱟᱱᱟ᱾ ᱜᱟᱛᱮ ᱠᱚ, ᱱᱚᱣᱟ ᱜᱷᱚᱴᱱᱟ ᱫᱚ ᱩᱱ ᱥᱚᱢᱚᱭ ᱜᱷᱚᱴᱟᱣ ᱮᱱᱟ ᱡᱟᱵ ᱟᱛᱳ ᱠᱷᱚᱱ 1 ᱠᱤᱞᱳᱢᱤᱴᱟᱨ ᱥᱟᱺᱜᱤᱧ ᱨᱮᱜᱮ ᱩᱱᱤ ᱠᱩᱲᱤ ᱜᱤᱫᱽᱨᱟᱹ ᱫᱚ ᱢᱮᱨᱚᱢ ᱤᱫᱤ ᱠᱟᱛᱮ ᱪᱟᱞᱟᱣ ᱠᱟᱱ ᱛᱟᱦᱮᱱᱟ, ᱢᱮᱨᱚᱢ ᱚᱱᱛᱮ ᱜᱩᱯᱤᱭᱮ ᱤᱫᱤ ᱟᱠᱟᱫ ᱠᱚ ᱛᱟᱦᱮᱱᱟ᱾ ᱢᱟᱛᱨᱚ ᱟᱛᱳ ᱠᱷᱚᱱ 1 ᱠᱤᱞᱳᱢᱤᱴᱟᱨ ᱥᱟᱺᱜᱤᱧ ᱨᱮ ᱛᱟᱦᱮᱸ ᱞᱮᱱᱟ᱾ ᱚᱱᱟ ᱟᱥᱯᱟᱥ ᱨᱮ ᱚᱠᱚᱭ ᱦᱚᱲ ᱜᱮ ᱵᱟᱠᱚ ᱛᱟᱦᱮᱸ ᱞᱮᱱᱟ ᱟᱨ ᱱᱩᱠᱤᱱ ᱵᱟᱨᱭᱟ ᱥᱟᱱᱛᱷᱟᱞ ᱠᱚᱲᱟ ᱫᱚ ᱩᱱᱤᱠᱤᱱ ᱧᱮᱞ ᱠᱮᱫᱮᱭᱟ᱾ ᱜᱟᱛᱮ ᱠᱚ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱱᱟᱨᱟᱭᱚᱱ ᱴᱩᱰᱩ ᱟᱨ ᱵᱤᱠᱟᱥ ᱴᱩᱰᱩ᱾ ᱜᱟᱛᱮ ᱠᱚ, ᱡᱟᱵ ᱩᱱᱤᱠᱤᱱ ᱧᱮᱞ ᱠᱮᱫᱮᱭᱟ ᱮᱠᱟᱭ ᱜᱮᱭᱟᱭ, ᱛᱚ ᱩᱱᱤ ᱡᱚᱵᱚᱨᱡᱚᱥᱛᱤ ᱠᱟᱛᱮ ᱚᱨ ᱠᱟᱛᱮ ᱠᱤᱱ ᱤᱫᱤ ᱠᱮᱫᱮᱭᱟ ᱜᱟᱡᱟᱲ ᱥᱮᱫ ᱟᱨ ᱩᱱᱤ ᱥᱟᱶᱛᱮ ᱵᱟᱹᱲᱤᱡ ᱠᱤᱱ ᱠᱟᱹᱢᱤ ᱠᱮᱫᱟ᱾ ᱜᱟᱛᱮ ᱠᱚ, ᱡᱟᱵ ᱩᱱᱤ ᱠᱩᱲᱤ ᱜᱤᱫᱽᱨᱟᱹ ᱚᱸᱰᱮ ᱵᱮᱦᱚᱥ ᱮᱱᱟᱭ, ᱛᱚ ᱵᱮᱦᱚᱥ ᱜᱮᱠᱤᱱ ᱤᱠᱟᱹ ᱦᱚᱴᱚ ᱠᱟᱫᱮᱭᱟ ᱟᱨ ᱚᱸᱰᱮ ᱠᱷᱚᱱ ᱠᱤᱱ ᱫᱟᱹᱲ ᱠᱮᱫᱟ᱾ ᱜᱟᱛᱮ ᱠᱚ, ᱡᱟᱵ ᱟᱭᱢᱟ ᱴᱟᱭᱤᱢ ᱵᱤᱛᱟᱹᱣ ᱮᱱᱟ, ᱟᱹᱭᱩᱵ ᱥᱮᱫ ᱦᱩᱭᱱᱟ ᱟᱨ ᱩᱱᱤᱭᱟᱜ ᱡᱟᱵ ᱦᱚᱸᱥ ᱟᱹᱪᱩᱨ ᱮᱱᱟ, ᱛᱚ ᱚᱲᱟᱜ ᱮ ᱡᱟᱦᱟᱸ ᱞᱮᱠᱟᱛᱮ ᱯᱳᱸᱪᱷᱟᱣ ᱮᱱᱟᱭ ᱟᱨ ᱚᱲᱟᱜ ᱨᱮᱱ ᱦᱚᱲ ᱡᱚᱛᱚ ᱢᱟᱢᱞᱟ ᱠᱮ ᱵᱟᱨᱮ ᱛᱮ ᱞᱟᱹᱭᱟᱫ ᱠᱚᱣᱟ ᱠᱤ ᱱᱚᱝᱠᱟ ᱱᱚᱝᱠᱟ ᱜᱷᱚᱴᱱᱟ ᱜᱷᱟᱴᱟᱣ ᱮᱱᱟ᱾ ᱜᱟᱛᱮ ᱠᱚ, ᱢᱤᱫ ᱥᱚᱢᱚᱭ ᱛᱟᱦᱮᱸ ᱞᱮᱱᱟ ᱡᱟᱦᱟᱸ ᱟᱜᱟᱨ ᱟᱢ ᱮᱠᱟᱭ ᱢᱮᱱᱟᱢᱟ, ᱟᱜᱟᱨ ᱟᱯᱱᱟᱨ ᱯᱚᱨᱤᱪᱤᱛ ᱦᱚᱲᱮᱢ ᱧᱮᱞ ᱧᱟᱢ ᱠᱮᱫᱮᱭᱟ, ᱢᱮᱱᱠᱷᱟᱱ ᱛᱷᱚᱲᱟ ᱵᱷᱚᱨᱚᱥᱟ ᱵᱩᱡᱷᱟᱹᱜ ᱠᱟᱱ ᱛᱟᱦᱮᱱᱟ᱾ ᱞᱮᱠᱤᱱ ᱱᱤᱛᱚᱜ ᱚᱱᱠᱟᱱᱟᱜ ᱥᱚᱢᱚᱭ ᱦᱮᱡ ᱪᱩᱠᱟᱹᱣ ᱠᱟᱱᱟ ᱠᱤ ᱚᱠᱚᱭ ᱴᱷᱮᱱ ᱦᱚᱸ ᱵᱟᱵᱚᱱ ᱵᱷᱚᱨᱚᱥᱟ ᱫᱟᱲᱮᱭᱟᱜᱼᱟ᱾ ᱡᱟᱥᱴ ᱱᱚᱝᱠᱟ ᱜᱮ ᱱᱩᱭ ᱥᱟᱶᱛᱮ ᱦᱚᱸ ᱦᱩᱭᱱᱟ᱾ ᱟᱨ ᱱᱩᱠᱤᱱ ᱵᱟᱨᱮᱛᱮ ᱞᱟᱹᱭ ᱠᱮᱫᱟᱭ ᱠᱤ ᱱᱩᱠᱤᱱ ᱫᱚ ᱱᱩᱠᱤᱱ ᱱᱩᱠᱤᱱ ᱠᱤᱱ ᱛᱟᱦᱮᱸ ᱞᱮᱱᱟ, ᱤᱧ ᱥᱟᱶᱛᱮ ᱱᱚᱝᱠᱟ ᱠᱤᱱ ᱠᱟᱹᱢᱤ ᱠᱮᱫᱟ᱾ ᱜᱟᱛᱮ ᱠᱚ, ᱡᱟᱵ ᱚᱲᱟᱜ ᱦᱚᱲ ᱱᱚᱣᱟ ᱢᱟᱢᱞᱟ ᱠᱚ ᱵᱩᱡᱷᱟᱹᱣ ᱠᱮᱫᱟ ᱟᱨ ᱛᱷᱟᱱᱟ ᱪᱟᱞᱟᱣ ᱠᱟᱛᱮ ᱱᱚᱣᱟ ᱨᱮᱱᱟᱜ FIR ᱠᱚ ᱫᱟᱨᱡᱽ ᱠᱮᱫᱟ᱾ ᱜᱟᱛᱮ ᱠᱚ, ᱡᱟᱵ ᱚᱸᱰᱮ ᱯᱨᱟᱛᱷᱚᱢᱤᱠᱤ ᱫᱟᱨᱡᱽ ᱦᱩᱭᱱᱟ, ᱛᱚ ᱢᱤᱫᱴᱮᱡ ᱡᱟᱦᱟᱸ ᱟᱨᱳᱯᱤ ᱛᱟᱦᱮᱸ ᱞᱮᱱᱟ, ᱩᱱᱤ ᱫᱚᱠᱚ ᱥᱟᱵ ᱪᱩᱠᱟᱹᱣ ᱠᱟᱫᱮᱭᱟ ᱟᱨ ᱢᱤᱫᱴᱮᱡ ᱫᱚ ᱯᱷᱤᱞᱦᱟᱞ ᱩᱱᱤ ᱥᱮᱸᱫᱽᱨᱟ ᱪᱟᱞᱟᱜ ᱠᱟᱱᱟ᱾ ᱱᱤᱛ ᱦᱟᱹᱵᱤᱡ ᱛᱮ ᱡᱟᱦᱟᱸ ᱛᱟᱠ ᱨᱤᱯᱳᱨᱴ ᱟᱵᱚ ᱵᱚᱱ ᱧᱟᱢ ᱠᱟᱜᱼᱟ, ᱩᱱ ᱦᱟᱹᱵᱤᱡ ᱫᱚ ᱢᱤᱫᱴᱮᱡ ᱫᱚ ᱵᱟᱭ ᱥᱟᱵ ᱠᱟᱱ ᱛᱟᱦᱮᱱᱟ᱾ ᱱᱟᱨᱟᱭᱚᱱ ᱴᱩᱰᱩ, ᱩᱱᱤ ᱫᱚᱠᱚ ᱥᱟᱵ ᱪᱩᱠᱟᱹᱣ ᱠᱟᱫᱮᱭᱟ, ᱯᱩᱞᱤᱥ ᱠᱚ ᱥᱟᱵ ᱪᱩᱠᱟᱹᱣ ᱠᱟᱫᱮᱭᱟ᱾ ᱞᱮᱠᱤᱱ ᱢᱤᱫᱴᱮᱡ ᱫᱚ ᱱᱤᱛ ᱦᱟᱹᱵᱤᱡ ᱛᱮ ᱵᱚᱞᱮ ᱟᱹᱣᱨᱤ ᱯᱟᱛᱟ ᱪᱟᱞᱟᱜᱼᱟ ᱠᱤ ᱥᱟᱵ ᱠᱟᱫᱮᱭᱟ ᱠᱚ ᱥᱮ ᱵᱟᱠᱚ ᱥᱟᱵ ᱠᱟᱫᱮᱭᱟ, ᱞᱮᱠᱤᱱ ᱚᱱᱟ ᱦᱚᱸ ᱵᱚᱦᱩᱛ ᱡᱚᱞᱫᱤ ᱯᱟᱛᱟ ᱪᱟᱞᱟᱜ ᱜᱮᱭᱟ᱾ ᱜᱟᱛᱮ ᱠᱚ, ᱛᱤᱦᱤᱧ ᱟᱵᱚ ᱥᱟᱱᱛᱟᱞ ᱥᱚᱢᱟᱡᱽ ᱨᱮ ᱥᱮ ᱱᱚᱣᱟ ᱫᱩᱱᱤᱭᱟᱹ ᱨᱮᱜᱮ ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱵᱚᱱᱟ, ᱛᱤᱦᱤᱧ ᱫᱚ ᱥᱤᱨᱤᱯ ᱢᱟᱹᱱᱢᱤ ᱨᱩᱯ ᱨᱮ ᱢᱤᱫᱴᱮᱡ ᱢᱚᱛᱞᱚᱵ ᱟᱞᱟᱜᱽ ᱟᱵᱚᱣᱟᱜ ᱨᱩᱯ ᱨᱚᱝ ᱫᱚ ᱥᱤᱨᱤᱯ ᱢᱟᱹᱱᱢᱤᱭᱟᱜ ᱢᱮᱱᱟᱜᱼᱟ, ᱞᱮᱠᱤᱱ ᱟᱵᱚᱣᱟᱜ ᱵᱤᱦᱮᱵᱽ ᱫᱚ ᱟᱞᱟᱜᱽ ᱢᱮᱱᱟᱜ ᱛᱟᱵᱚᱱᱟ᱾ ᱛᱤᱦᱤᱧ ᱟᱵᱚ ᱧᱮᱞ ᱠᱚᱯᱮ, ᱟᱭᱢᱟ ᱜᱷᱟᱴᱱᱟ ᱱᱚᱝᱠᱟ ᱜᱷᱟᱴᱟᱜ ᱛᱮᱜᱮ ᱢᱮᱱᱟᱜᱼᱟ, ᱛᱤᱦᱤᱧ ᱢᱚᱛᱚ ᱫᱚ ᱵᱟᱝ, ᱱᱚᱣᱟ ᱫᱚ ᱯᱷᱟᱨᱥᱴ ᱜᱷᱟᱴᱱᱟ ᱟᱨ ᱞᱟᱥᱴ ᱫᱚ ᱵᱟᱝ ᱠᱟᱱᱟ᱾ ᱱᱚᱝᱠᱟᱱᱟᱜ ᱜᱷᱟᱴᱱᱟ ᱟᱨᱦᱚᱸ ᱜᱷᱟᱴᱟᱣ ᱠᱟᱱᱟ, ᱟᱨᱦᱚᱸ ᱜᱷᱟᱴᱟᱜ ᱛᱮᱜᱮ ᱢᱮᱱᱟᱜᱼᱟ᱾ ᱜᱟᱛᱮ ᱠᱚ, ᱱᱚᱣᱟ ᱵᱷᱤᱰᱤᱭᱳ ᱵᱮᱱᱟᱣ ᱨᱮᱱᱟᱜ ᱥᱤᱨᱯ ᱱᱚᱣᱟ ᱜᱮ ᱢᱟᱠᱥᱟᱫ ᱠᱟᱱᱟ ᱠᱤ ᱱᱚᱝᱠᱟ ᱡᱟᱦᱟᱸ ᱜᱷᱟᱴᱱᱟ ᱜᱷᱟᱴᱟᱜ ᱠᱟᱱᱟ, ᱱᱚᱝᱠᱟ ᱠᱟᱹᱢᱤ ᱨᱮᱱᱟᱜ ᱛᱤᱥ ᱦᱚᱸ ᱚᱠᱚᱭ ᱦᱚᱸ ᱟᱞᱚᱯᱮ ᱠᱳᱥᱤᱥ ᱛᱟᱵᱚᱱᱟ᱾ ᱪᱮᱫᱟᱜ ᱥᱮ ᱱᱤᱛᱚᱜ ᱱᱩᱠᱤᱱ ᱡᱟᱦᱟᱸ ᱠᱤᱱ ᱥᱟᱵ ᱠᱟᱱᱟ, ᱱᱩᱠᱤᱱ ᱮᱠ ᱛᱚ 15 ᱥᱟᱞ ᱨᱮᱱ ᱠᱩᱲᱤ ᱜᱤᱫᱽᱨᱟᱹ ᱠᱟᱱᱟᱭ, ᱟᱭᱢᱟ ᱞᱮᱠᱟᱱᱟᱜ ᱮᱠᱴ ᱞᱟᱜᱟᱣ ᱠᱤᱱᱟᱹ, ᱟᱨ ᱩᱱᱠᱤᱱᱟᱜ ᱡᱟᱦᱟᱸ ᱱᱤᱛᱚᱜ ᱫᱚ ᱡᱤᱵᱚᱱ ᱢᱮᱱᱟᱜᱼᱟ ᱥᱮ ᱠᱷᱟᱨᱟᱯ ᱪᱩᱠᱟᱹᱣ ᱠᱟᱱ ᱛᱟᱹᱠᱤᱱᱟ᱾ ᱛᱚ ᱠᱩᱪ ᱥᱚᱢᱚᱭ ᱨᱮᱱᱟᱜ ᱯᱞᱮᱡᱟᱨ ᱞᱟᱹᱜᱤᱫ ᱛᱮ, ᱠᱩᱪ ᱥᱚᱢᱚᱭ ᱨᱮᱱᱟᱜ ᱠᱷᱩᱥᱤ ᱞᱟᱹᱜᱤᱫ ᱛᱮ ᱮᱴᱟᱜ ᱦᱚᱲᱟᱜ ᱡᱤᱱᱫᱮᱜᱤ ᱪᱮᱫᱟᱜ ᱵᱮᱨᱵᱟᱫ ᱦᱩᱭᱩᱜ ᱠᱟᱱᱟ? ᱜᱟᱛᱮ ᱠᱚ, ᱟᱹᱰᱤ ᱢᱟᱨᱟᱝ ᱥᱟᱣᱟᱞ ᱠᱟᱱᱟ᱾ ᱞᱮᱠᱤᱱ ᱛᱤᱦᱤᱧ ᱟᱵᱚᱣᱟᱜ ᱱᱚᱣᱟ ᱫᱩᱱᱤᱭᱟᱹ ᱨᱮ ᱡᱟᱦᱟᱸ ᱞᱮᱠᱟᱱᱤᱡ ᱦᱚᱲ ᱢᱮᱱᱟᱜ ᱠᱚᱣᱟ, ᱡᱮᱞᱮᱠᱟᱱᱟᱜ ᱜᱷᱟᱴᱱᱟ ᱜᱷᱟᱴᱟᱜ ᱠᱟᱱᱟ, ᱱᱚᱝᱠᱟᱱᱟᱜ ᱜᱷᱟᱴᱱᱟ ᱨᱮᱱᱟᱜ ᱟᱧᱡᱟᱢ ᱠᱚ ᱮᱢᱟᱜ ᱠᱟᱱᱟ, ᱩᱱᱠᱩ ᱫᱚ ᱤᱱᱥᱟᱱ ᱫᱚᱠᱚ ᱵᱟᱝ ᱠᱟᱱᱟ᱾ ᱩᱱᱠᱩ ᱫᱚ ᱥᱤᱨᱤᱯ ᱤᱱᱥᱟᱱᱟᱜ ᱥᱟᱠᱟᱞ ᱢᱮᱱᱟᱜ ᱛᱟᱠᱚᱣᱟ, ᱤᱱᱥᱟᱱᱟᱜ ᱥᱤᱨᱤᱯ ᱯᱷᱨᱮᱢ ᱢᱮᱱᱟᱜ ᱛᱟᱠᱚᱣᱟ, ᱵᱟᱹᱠᱤ ᱩᱱᱠᱩ ᱫᱚ ᱤᱱᱥᱟᱱ ᱫᱚᱠᱚ ᱵᱟᱝ ᱠᱟᱱᱟ ᱜᱟᱛᱮ ᱠᱚ᱾ ᱵᱟᱹᱠᱤ ᱟᱯᱮᱭᱟᱜ ᱪᱮᱫ ᱚᱯᱤᱱᱤᱭᱚᱱ ᱠᱟᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ ᱜᱟᱛᱮ ᱠᱚ᱾ ᱟᱨ ᱱᱚᱝᱠᱟᱱᱟᱜ ᱜᱷᱟᱴᱱᱟ ᱪᱮᱫ ᱞᱮᱠᱟᱛᱮ ᱨᱳᱠᱛᱷᱟᱢ ᱫᱟᱲᱮᱭᱟᱜᱼᱟ ᱵᱚᱱ, ᱥᱮ ᱪᱮᱫ ᱠᱟᱫᱟᱢ ᱩᱴᱷᱟᱹᱣ ᱪᱟᱹᱦᱤ, ᱟᱵᱚ ᱡᱟᱦᱟᱸ ᱭᱩᱣᱟ ᱯᱤᱲᱦᱤ ᱢᱮᱱᱟᱜ ᱵᱚᱱᱟ, ᱪᱮᱫ ᱠᱟᱫᱟᱢ ᱩᱴᱷᱟᱹᱣ ᱪᱟᱹᱦᱤ? ᱜᱟᱛᱮ ᱠᱚ, ᱟᱭᱢᱟ ᱜᱟᱱ ᱦᱚᱲ, ᱵᱩᱫᱽᱫᱷᱤᱡᱤᱵᱤ ᱦᱚᱲ ᱱᱚᱣᱟ ᱵᱷᱤᱰᱤᱭᱳ ᱯᱮ ᱧᱮᱞ ᱛᱟᱵᱚᱱ ᱜᱮᱭᱟ ᱦᱟᱸᱜ, ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ ᱟᱯᱮᱭᱟᱜ ᱚᱯᱤᱱᱤᱭᱚᱱ, ᱟᱹᱠᱷᱤᱨ ᱪᱮᱫ ᱞᱮᱠᱟᱛᱮ ᱱᱚᱝᱠᱟᱱᱟᱜ ᱢᱟᱢᱞᱟ ᱵᱚᱱ ᱠᱚᱢ ᱫᱟᱲᱮᱭᱟᱜᱼᱟ᱾ ᱟᱵᱚᱣᱟᱜ ᱵᱷᱟᱨᱚᱛ ᱫᱤᱥᱚᱢ ᱨᱮᱜᱮ ᱥᱟᱱᱟᱢ ᱠᱷᱚᱱ ᱡᱟᱫᱟ ᱠᱷᱚᱱ ᱡᱟᱫᱟ ᱱᱚᱝᱠᱟᱱᱟᱜ ᱢᱟᱢᱞᱟ ᱟᱵᱚ ᱵᱚᱱ ᱧᱮᱞ ᱧᱟᱢ ᱮᱫᱟ, ᱪᱟᱦᱮ ᱚᱱᱟ ᱫᱚ ᱥᱟᱱᱛᱟᱞ ᱥᱚᱢᱟᱡᱽ ᱨᱮ ᱦᱩᱭᱮᱱ, ᱟᱫᱟᱨ ᱥᱚᱢᱟᱡᱽ ᱨᱮ ᱦᱩᱭᱮᱱ, ᱪᱟᱦᱮ ᱡᱟᱦᱟᱱᱟᱜ ᱨᱮᱜᱮ ᱦᱩᱭᱮᱱ, ᱟᱵᱚᱣᱟᱜ ᱵᱷᱟᱨᱚᱛ ᱨᱮᱫᱚ ᱥᱚᱵᱥᱮ ᱡᱟᱫᱟ ᱱᱚᱝᱠᱟᱱᱟᱜ, ᱢᱚᱛᱞᱚᱵ, ᱪᱤᱡᱽ ᱫᱚ ᱦᱩᱭᱩᱜ ᱠᱟᱱᱟ ᱜᱟᱛᱮ ᱠᱚ᱾ ᱛᱚ ᱟᱹᱠᱷᱤᱨ ᱪᱮᱫᱟᱜ, ᱚᱠᱚᱭᱟᱜ ᱫᱳᱥ ᱢᱮᱱᱟᱜᱼᱟ ᱱᱚᱣᱟ ᱨᱮ? ᱛᱤᱦᱤᱧ ᱱᱚᱣᱟ ᱱᱤᱭᱩ ᱢᱚᱰᱟᱨᱱ ᱭᱩᱜᱽ, ᱱᱚᱣᱟ ᱨᱮᱱᱟᱜ ᱫᱳᱥ ᱠᱟᱱᱟ, ᱥᱮ ᱟᱵᱚᱣᱟᱜ ᱡᱟᱦᱟᱸ ᱟᱭᱢᱟ ᱞᱮᱠᱟᱱᱟᱜ ᱢᱟᱢᱞᱟ ᱦᱤᱡᱩᱜ ᱠᱟᱱᱟ, ᱟᱭᱢᱟ ᱞᱮᱠᱟᱱ ᱦᱚᱲ ᱟᱭᱢᱟ ᱞᱮᱠᱟᱱᱟᱜ ᱯᱨᱚᱛᱤᱠᱨᱤᱭᱟ ᱠᱚ ᱮᱢᱟᱜ ᱠᱟᱱᱟ? ᱵᱟᱹᱠᱤ ᱟᱯᱮ ᱡᱟᱦᱟᱸ ᱛᱤᱱᱟᱹᱜ ᱥᱟᱱᱛᱟᱞᱤ ᱚᱰᱤᱭᱮᱱᱥ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱪᱮᱫ ᱟᱯᱮᱭᱟᱜ ᱚᱯᱤᱱᱤᱭᱚᱱ ᱢᱮᱱᱟᱜ ᱛᱟᱵᱚᱱᱟ, ᱠᱚᱢᱮᱱᱴ ᱨᱮ ᱡᱟᱹᱨᱩᱲ ᱦᱟᱸᱜ ᱯᱮ ᱞᱟᱹᱭ ᱛᱟᱵᱚᱱᱟ᱾ ᱵᱟᱹᱠᱤ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱯᱷᱚᱨᱢᱮᱴᱤᱵᱷ ᱟᱨ ᱤᱱᱴᱟᱨᱮᱥᱴᱤᱝ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱟᱭᱢᱟ ᱟᱭᱢᱟ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱡᱚᱦᱟᱨ᱾